ᱛᱚ ᱡᱚᱦᱟᱨ ᱜᱮ, ᱡᱚᱦᱟᱨ ᱜᱮ ᱥᱟᱱᱟᱢ ᱠᱚᱜᱮ, ᱟᱥᱚᱜ ᱡᱚᱛᱚ ᱯᱮ ᱱᱟᱯᱟᱭ ᱜᱮ ᱛᱟᱵᱚᱱᱟ᱾ ᱛᱚ ᱤᱧᱟᱹᱜ ᱪᱮᱱᱮᱞ ᱯᱮ ᱥᱮᱴᱮᱨ ᱟᱠᱟᱱ ᱠᱚ ᱯᱮ ᱠᱚ ᱟᱹᱰᱤ ᱟᱹᱰᱤ ᱥᱟᱨᱦᱟᱣ᱾ ᱛᱚ ᱡᱟᱦᱟᱸᱭ ᱡᱟᱦᱟᱸ ᱨᱮᱜᱮ ᱯᱮ ᱛᱟᱦᱮᱱ ᱛᱟᱵᱚᱱᱟ, ᱡᱚᱛᱚ ᱜᱮ ᱱᱟᱯᱟᱭ ᱛᱮ ᱛᱟᱦᱮᱱ ᱛᱟᱵᱚᱱ ᱯᱮ᱾ ᱛᱚ ᱛᱮᱦᱮᱧ ᱢᱤᱫᱴᱤᱡ ᱮᱯᱞᱤᱠᱮᱥᱚᱱ ᱤᱧ ᱯᱟᱸᱡᱟ ᱟᱹᱜᱩ ᱠᱮᱫᱟ, ᱮᱯᱞᱤᱠᱮᱥᱚᱱ ᱨᱮᱭᱟᱜ ᱧᱩᱛᱩᱢ ᱦᱟᱸᱜ ᱤᱧ ᱞᱟᱹᱭ ᱛᱟᱵᱚᱱᱟ᱾ ᱛᱚ ᱯᱞᱮ ᱥᱴᱳᱨ ᱠᱷᱚᱱ ᱜᱮᱧ ᱯᱟᱸᱡᱟ ᱟᱹᱜᱩ ᱠᱮᱫᱟ ᱮᱯᱞᱤᱠᱮᱥᱚᱱ᱾ ᱚᱱᱟ ᱡᱟᱦᱟᱸᱭ ᱥᱟᱱᱛᱟᱲ ᱠᱚ ᱥᱮ ᱡᱟᱦᱟᱸᱭ ᱥᱟᱱᱛᱟᱲ ᱠᱚ ᱚᱞᱪᱤᱠᱤ ᱚᱠᱠᱷᱚᱨ ᱵᱟᱯᱮ ᱩᱨᱩᱢᱟ ᱥᱮ ᱚᱞᱚᱜ ᱯᱟᱲᱦᱟᱜ ᱚᱞᱪᱤᱠᱤ ᱚᱠᱠᱷᱚᱨ ᱵᱟᱯᱮ ᱩᱨᱩᱢᱟ, ᱚᱞᱪᱤᱠᱤ ᱚᱠᱠᱷᱚᱨ ᱵᱟᱯᱮ ᱯᱟᱲᱦᱟᱣ ᱫᱟᱲᱮᱭᱟᱜ ᱠᱟᱱᱟ, ᱩᱱᱠᱩ ᱞᱟᱹᱜᱤᱫ ᱛᱮ ᱱᱚᱣᱟ ᱵᱷᱤᱰᱤᱭᱳ ᱤᱧ ᱟᱹᱜᱩ ᱟᱠᱟᱫ ᱛᱟᱵᱚᱱᱟ᱾ ᱛᱚ ᱩᱱᱠᱩ ᱞᱟᱹᱜᱤᱫ ᱛᱮ ᱱᱚᱣᱟ ᱵᱷᱤᱰᱤᱭᱳ ᱤᱧ ᱟᱹᱜᱩ ᱟᱠᱟᱫ ᱛᱟᱵᱚᱱᱟ᱾ ᱛᱚ ᱩᱱᱠᱩ ᱦᱚᱭᱛᱳ ᱩᱱᱠᱩ ᱡᱩᱫᱤ ᱠᱚ ᱯᱟᱲᱦᱟᱣ ᱫᱟᱲᱮᱭᱟᱜ ᱢᱟ, ᱚᱱᱟ ᱞᱟᱹᱜᱤᱫ ᱛᱮ ᱢᱤᱫᱴᱟᱝ ᱮᱯᱞᱤᱠᱮᱥᱚᱱᱥ ᱠᱚ ᱛᱮᱭᱟᱨ ᱟᱠᱟᱫᱟ᱾ ᱛᱚ ᱚᱱᱟ ᱮᱯᱞᱤᱠᱮᱥᱚᱱᱥ ᱵᱟᱵᱚᱫ ᱛᱮᱜᱮᱧ ᱜᱟᱞᱢᱟᱨᱟᱜᱼᱟ᱾ ᱛᱚ ᱚᱱᱟ ᱫᱚ ᱚᱱᱟ ᱞᱟᱹᱜᱤᱫ ᱛᱮ ᱡᱟᱛᱮᱧ ᱵᱟᱲᱟᱭ ᱢᱟ, ᱛᱚ ᱚᱱᱟ ᱥᱟᱭᱤᱰ ᱨᱮ ᱪᱟᱞᱟᱜ ᱠᱟᱱᱟ, ᱧᱮᱞ ᱯᱮ᱾ ᱱᱚᱣᱟ ᱴᱳᱴᱟᱞᱤ ᱢᱟᱱᱮ ᱯᱨᱚᱛᱮᱠᱴᱤ ᱡᱟᱦᱟᱸ ᱛᱤᱱᱟᱹᱜ ᱟᱵᱚ ᱚᱠᱠᱷᱚᱨ ᱢᱮᱱᱟᱜᱼᱟ, ᱟᱵᱚ ᱡᱮᱢᱚᱱ ᱤᱝᱨᱮᱡᱤ ᱨᱮ A ᱠᱷᱚᱱ Z ᱯᱚᱨᱡᱚᱱᱛᱚ, ᱚ ᱨᱮ ᱡᱮᱢᱚᱱ ᱵᱮᱝᱜᱚᱞᱤ ᱛᱮ ᱚ ᱠᱷᱚᱱ ᱪᱚᱱᱫᱨᱚ ᱵᱤᱱᱫᱩ ᱯᱚᱨᱡᱚᱱᱛᱚ, ᱚᱸᱰᱮ ᱦᱚᱸ ᱛᱤᱱᱟᱹᱜ ᱚᱠᱠᱷᱚᱨ ᱪᱚ ᱢᱮᱱᱟᱜᱼᱟ᱾ ᱛᱚ ᱱᱚᱝᱠᱟ ᱦᱚᱸ ᱥᱟᱱᱛᱟᱲ ᱛᱮ ᱚᱞᱪᱤᱠᱤ ᱛᱮᱦᱚᱸ ᱢᱮᱱᱟᱜᱼᱟ᱾ ᱛᱚ ᱚᱱᱟ ᱵᱟᱵᱚᱫ ᱛᱮ ᱜᱟᱞᱢᱟᱨᱟᱣ᱾ ᱛᱚ ᱮᱯᱞᱤᱠᱮᱥᱚᱱ ᱧᱩᱛᱩᱢ ᱦᱩᱭᱩᱜ ᱠᱟᱱᱟ ᱯᱟᱣᱩᱪ᱾ ᱛᱚ ᱮᱯᱞᱤᱠᱮᱥᱚᱱ ᱧᱩᱛᱩᱢ ᱦᱩᱭᱩᱜ ᱠᱟᱱᱟ, ᱱᱚᱜᱼᱚᱭ ᱯᱮ ᱧᱟᱢ ᱮᱫᱟ, ᱮᱯᱞᱤᱠᱮᱥᱚᱱ ᱧᱩᱛᱩᱢ ᱳᱯᱮᱱᱚᱜ ᱠᱟᱱᱟ, SS Santal learning. ᱛᱚ ᱱᱚᱣᱟ ᱫᱚ ᱢᱤᱫᱴᱟᱝ, ᱚᱱᱟ ᱨᱮᱭᱟᱜ ᱯᱷᱟᱥᱴ ᱞᱩᱠ ᱴᱷᱤᱠ ᱱᱚᱝᱠᱟ ᱧᱮᱞᱚᱜᱼᱟ᱾ ᱟᱨ ᱱᱚᱣᱟ ᱫᱚ ᱦᱩᱭᱩᱜ ᱠᱟᱱᱟ ᱮᱯᱞᱤᱠᱮᱥᱚᱱᱥ, ᱢᱟᱱᱮ ᱟᱹᱰᱤ ᱦᱚᱲ ᱠᱚ ᱪᱤᱠᱟᱹᱭᱟ, ᱢᱟᱱᱮ ᱥᱟᱱᱛᱟᱲᱤ ᱨᱮᱭᱟᱜ ᱡᱟᱦᱟᱸ ᱚᱞᱪᱤᱠᱤ ᱚᱠᱠᱷᱚᱨ ᱠᱟᱱᱟ, ᱟᱹᱰᱤ ᱦᱚᱲ ᱠᱚ ᱩᱨᱩᱢᱟ, ᱵᱟᱠᱚ ᱩᱪᱪᱟᱨᱚᱱ ᱫᱟᱲᱮᱭᱟᱜᱼᱟ, ᱢᱟᱱᱮ ᱚᱠᱟᱴᱟᱜ ᱚᱠᱠᱷᱚᱨ ᱚᱠᱟ ᱞᱮᱠᱟ ᱩᱪᱪᱟᱨᱚᱱ ᱦᱩᱭᱩᱜᱼᱟ᱾ ᱛᱚ ᱱᱚᱰᱮ ᱫᱚ ᱪᱤᱠᱟᱹᱜᱼᱟ, ᱢᱤᱫᱴᱟᱝ ᱱᱚᱣᱟ ᱫᱚ ᱟᱹᱰᱤ ᱥᱩᱡᱳᱜᱽ ᱥᱩᱵᱤᱫᱷᱟ, ᱟᱹᱰᱤ ᱥᱩᱵᱤᱫᱷᱟ ᱠᱟᱛᱮ ᱱᱚᱣᱟ ᱮᱯᱞᱤᱠᱮᱥᱚᱱ ᱠᱚ ᱛᱮᱭᱟᱨ ᱠᱟᱫᱟ᱾ ᱛᱚ ᱱᱚᱣᱟ ᱮᱯᱞᱤᱠᱮᱥᱚᱱ ᱧᱩᱛᱩᱢ ᱫᱚ ᱯᱳᱭᱞᱳ ᱨᱮᱜᱮᱧ ᱞᱟᱹᱭ ᱟᱠᱟᱫ ᱯᱮᱭᱟ᱾ ᱛᱚ ᱱᱚᱜᱼᱚᱭ ᱡᱮᱢᱚᱱ ᱞᱟᱨᱱᱟᱨ ᱚᱞᱪᱤᱠᱤ, ᱛᱟᱨᱯᱚᱨ numbers, animal, birds, fruit, vegetables, ᱵᱤᱵᱷᱤᱱᱱᱚ ᱢᱮᱱᱟᱜᱼᱟ, ᱠᱟᱞᱟᱨ, ᱯᱷᱮᱢᱮᱞᱤ, ᱵᱚᱰᱤ ᱯᱟᱨᱴᱥ, ᱢᱟᱱᱮ ᱛᱟᱨᱯᱚᱨ ᱵᱮᱥᱤᱠ, ᱜᱨᱤᱴᱤᱝ, ᱴᱨᱟᱵᱷᱮᱞᱤᱝ, ᱮᱢᱟᱨᱡᱮᱱᱥᱤ, ᱟᱫᱚ ᱵᱟᱹᱱᱩᱜᱼᱟ᱾ ᱛᱚ ᱚᱞᱪᱤᱠᱤ ᱦᱚᱸ ᱡᱮᱢᱚᱱ ᱚᱠᱠᱷᱚᱨ ᱨᱮᱱᱟᱜ ᱡᱮᱢᱚᱱ ᱟᱞᱯᱷᱟᱵᱮᱴᱥ, ᱛᱚ ᱥᱢᱚᱞ ᱠᱮᱨᱮᱠᱴᱟᱨ ᱫᱚ ᱤᱝᱨᱮᱡᱤ ᱛᱮ ᱚᱞ ᱞᱮᱱᱟ, ᱛᱚ ᱚᱱᱟᱛᱮ ᱟᱞᱯᱷᱟᱵᱮᱴᱥ ᱠᱟᱫᱟᱭ, ᱵᱟᱠᱷᱟᱡ ᱫᱚ ᱱᱚᱣᱟ ᱦᱚᱸ ᱚᱞᱪᱤᱠᱤ ᱚᱞ ᱩᱪᱤᱛ ᱜᱮ ᱛᱟᱦᱮᱸ ᱠᱟᱱᱟ᱾ ᱛᱚ ᱡᱚᱛᱚ ᱮᱴᱟᱜ ᱦᱚᱲ ᱠᱚ ᱵᱩᱡᱽ ᱫᱟᱲᱮᱭᱟᱜ ᱛᱮ ᱟᱞᱯᱷᱟᱵᱮᱴᱥ ᱮ ᱚᱞ ᱠᱮᱫᱟᱭ᱾ ᱛᱚ ᱱᱚᱜᱼᱚᱭ ᱧᱮᱞ ᱯᱮ, ᱱᱚᱣᱟ ᱠᱚ ᱟᱹᱰᱤ ᱩᱛᱟᱹᱨ ᱚᱠᱠᱷᱚᱨ ᱢᱮᱱᱟᱜᱼᱟ᱾ ᱚᱠᱠᱷᱚᱨ ᱨᱮ ᱟᱹᱰᱤ ᱦᱚᱲ, ᱢᱟᱱᱮ ᱟᱹᱰᱤ ᱦᱚᱲ ᱪᱤᱠᱟᱹᱭᱟᱠᱚ, ᱢᱟᱱᱮ ᱩᱱᱟᱹᱜ ᱜᱟᱱ ᱚᱠᱠᱷᱚᱨ ᱨᱮ ᱚᱠᱠᱷᱚᱨ ᱵᱟᱠᱚ ᱩᱪᱪᱟᱨᱚᱱ ᱫᱟᱲᱮᱭᱟᱜᱼᱟ᱾ ᱛᱚ ᱩᱱᱠᱩ ᱧᱮᱞ ᱠᱟᱛᱮ ᱱᱚᱣᱟ ᱢᱳᱵᱟᱭᱤᱞ ᱥᱢᱟᱨᱴ ᱵᱷᱟᱨᱥᱮᱱ ᱠᱚ ᱵᱮᱱᱟᱣ ᱠᱟᱫᱟ, ᱥᱢᱟᱨᱴ ᱯᱷᱳᱱ ᱵᱷᱟᱨᱥᱮᱱ, ᱡᱟᱛᱮ ᱩᱱᱠᱩ ᱦᱚᱲ ᱠᱚ ᱩᱪᱪᱟᱨᱚᱱ ᱫᱟᱲᱮᱭᱟᱜ ᱢᱟ᱾ ᱡᱮᱢᱚᱱ ᱱᱚᱜᱼᱚᱭ ᱢᱩᱪᱟᱹᱫ ᱨᱮ ᱢᱤᱫᱴᱟᱝ ᱚᱠᱠᱷᱚᱨ ᱢᱮᱱᱟᱜᱼᱟ, ᱱᱚᱜᱼᱚᱭ ᱱᱚᱣᱟ ᱚᱠᱠᱷᱚᱨ ᱫᱚ ᱪᱮᱫ ᱠᱟᱱᱟ? ᱢᱩᱪᱟᱹᱫ ᱨᱮ ᱮᱠᱫᱚᱢ ᱚᱴᱟᱜ, ᱢᱟᱱᱮ ᱴᱳᱴᱟᱞ ᱟᱡ ᱛᱮᱜᱮ ᱩᱪᱪᱟᱨᱚᱱ ᱮᱱᱟ, ᱢᱟᱱᱮ ᱤᱧ ᱦᱚᱸᱧ ᱵᱩᱡᱽ ᱠᱮᱫᱟ ᱡᱮ ᱚᱱᱟ ᱫᱚ ᱚᱦ ᱠᱟᱱᱟ᱾ ᱛᱚ ᱛᱟᱨᱯᱚᱨ ᱱᱚᱜᱼᱚᱭ ᱜᱳᱞ ᱯᱟᱨᱟᱵᱚᱞ ᱥᱮᱠᱮᱱᱰ ᱨᱮ ᱚᱠᱠᱷᱚᱨ ᱪᱮᱫ ᱠᱟᱱᱟ? ᱚᱠᱚᱭ ᱦᱚᱸᱯᱮ ᱞᱟᱹᱭ ᱫᱟᱲᱮᱭᱟᱜᱼᱟ ᱪᱮᱫ ᱚᱠᱠᱷᱚᱨ ᱠᱟᱱᱟ? ᱟᱹᱰᱤ ᱦᱚᱲ ᱵᱟᱠᱚ ᱞᱟᱹᱭ ᱫᱟᱲᱮᱭᱟᱜᱼᱟ, ᱠᱤᱱᱛᱩ ᱚᱱᱟᱢ ᱞᱟᱹᱭ ᱞᱮᱠᱷᱟᱡ ᱚᱛ ᱚᱴᱳᱢᱮᱴᱤᱠᱞᱤ ᱩᱪᱪᱟᱨᱚᱱᱚᱜᱼᱟ᱾ ᱛᱚ ᱦᱚᱸᱜᱼᱚ ᱱᱟ ᱠᱚ ᱡᱮᱢᱚᱱ ᱚᱱᱠᱟ ᱟᱨᱚ ᱢᱮᱱᱟᱜᱼᱟ, ᱡᱚᱛᱚ ᱞᱟᱹᱭ ᱞᱮᱠᱷᱟᱡ ᱡᱚᱛᱚ ᱨᱚᱠᱚᱢ ᱩᱪᱪᱟᱨᱚᱱᱚᱜᱼᱟ᱾ ᱥᱮ ᱫᱚ ᱱᱟᱢᱵᱟᱨᱤᱝ ᱠᱟᱱᱟ᱾ ᱛᱟᱨᱯᱚᱨᱮ ᱮᱴᱟᱜ ᱧᱮᱞ ᱮᱫᱟ, ᱡᱟᱛᱮ ᱱᱟᱢᱵᱟᱨ ᱤᱧ ᱧᱮᱞ ᱮᱫᱟ, ᱱᱟᱢᱵᱟᱨ ᱡᱮ ᱱᱚᱜᱼᱚᱭ, ᱛᱚ ᱱᱚᱣᱟ ᱥᱟᱱᱛᱟᱲᱤ ᱛᱮ ᱪᱤᱠᱟ ᱩᱪᱪᱟᱨᱚᱱ ᱟᱹᱰᱤ ᱦᱚᱲ ᱠᱚ ᱵᱟᱠᱚ ᱵᱟᱲᱟᱭᱟ᱾ ᱛᱚ ᱱᱚᱰᱮ ᱫᱚ ᱚᱞ ᱢᱮᱱᱟᱜᱼᱟ, ᱠᱤᱱᱛᱩ ᱠᱤᱪᱷᱩ ᱦᱚᱲ ᱡᱩᱫᱤ ᱚᱠᱠᱷᱚᱨ ᱚᱞ ᱛᱟᱦᱮᱱᱟ, ᱟᱹᱰᱤ ᱦᱚᱲ ᱵᱟᱠᱚ ᱮᱠᱥᱮᱯᱴ ᱫᱟᱲᱮᱭᱟᱜᱼᱟ, ᱪᱮᱫ ᱩᱪᱪᱟᱨᱚᱱ ᱦᱩᱭ ᱫᱟᱲᱮᱭᱟᱜᱼᱟ᱾ ᱡᱮᱢᱚᱱ ᱢᱩᱪᱟᱹᱫ ᱨᱮᱭᱟᱜ ᱱᱚᱜᱼᱚᱭ 10᱾ 10 ᱠᱟᱱᱟ᱾ ᱛᱚ ᱚᱱᱟ ᱯᱳᱭᱞᱳ ᱨᱮᱭᱟᱜ ᱪᱮᱫ ᱠᱟᱱᱟ? ᱥᱩᱱ᱾ ᱥᱩᱱ ᱠᱟᱱᱟ᱾ ᱛᱚ ᱱᱚᱜᱼᱚᱭ ᱢᱤᱫ ᱠᱟᱱᱟ᱾ ᱢᱤᱫ᱾ ᱛᱚ ᱡᱟᱦᱟᱸᱭ ᱠᱚ ᱵᱟᱠᱚ ᱩᱪᱪᱟᱨᱚᱱ ᱫᱟᱲᱮᱭᱟᱜᱼᱟ ᱴᱷᱤᱠ, ᱩᱱᱠᱩ ᱧᱮᱞ ᱠᱟᱛᱮ ᱱᱚᱣᱟ ᱮᱯᱞᱤᱠᱮᱥᱚᱱ ᱠᱚ ᱛᱮᱭᱟᱨ ᱠᱟᱫᱟ᱾ ᱡᱮᱢᱚᱱ ᱮᱱᱤᱢᱮᱞᱥ ᱨᱮ ᱤᱧ ᱞᱟᱹᱭ ᱟᱯᱮ ᱠᱟᱱᱟ, ᱮᱱᱤᱢᱮᱞᱥ ᱨᱮ ᱱᱚᱜᱼᱚᱭ ᱪᱮᱫ ᱪᱷᱚᱵᱤ ᱧᱮᱞ ᱛᱟᱯᱮ, ᱪᱤᱛᱟᱹᱨ ᱨᱟᱠᱟᱵ ᱠᱟᱱ ᱛᱟᱭᱟ᱾ ᱰᱟᱝᱨᱤ᱾ ᱩᱪᱪᱟᱨᱚᱱ ᱠᱟᱱᱟ, ᱪᱮᱫ ᱠᱚ ᱚᱞ ᱞᱮᱱᱟ᱾ ᱯᱨᱚᱛᱷᱚᱢ ᱢᱮᱱᱟᱜᱼᱟ ᱥᱟᱱᱛᱷᱟᱞᱤ, ᱢᱟᱱᱮ ᱚᱞᱪᱤᱠᱤ ᱛᱮ, ᱛᱚᱠᱷᱚᱱ ᱫᱚ ᱰᱟᱝᱨᱤ, ᱢᱟᱱᱮ ᱤᱝᱨᱮᱡᱤ ᱢᱤᱱᱤᱝ ᱛᱮ ᱚᱞ ᱞᱮᱱᱟ, ᱤᱝᱨᱮᱡᱤ ᱛᱮ, ᱠᱤᱱᱛᱩ ᱩᱪᱪᱟᱨᱚᱱ ᱫᱚ ᱥᱟᱱᱛᱟᱲᱤ ᱠᱟᱱᱟ᱾ ᱟᱨ ᱛᱟᱨ ᱞᱟᱛᱟᱨ ᱨᱮᱫᱚ ᱠᱟ, ᱚᱱᱟ ᱫᱚ ᱥᱟᱱᱛᱟᱲᱤ ᱜᱮ᱾ ᱛᱚ ᱚᱱᱠᱟ ᱜᱮ ᱟᱨᱚ ᱢᱮᱱᱟᱜ ᱠᱚᱣᱟ, ᱡᱮᱢᱚᱱ ᱠᱩᱞᱟᱹᱭ, ᱠᱩᱞᱟᱹᱭ ᱞᱟᱹᱭ ᱠᱩᱞᱟᱹᱭ᱾ ᱠᱩᱞᱟᱹᱭ, ᱦᱳᱭ, ᱡᱮ ᱨᱮᱵᱤᱴ, ᱛᱚ ᱚᱱᱟ ᱫᱚ ᱩᱪᱪᱟᱨᱚᱱ ᱠᱟᱱᱟ᱾ ᱛᱚ ᱟᱨᱚ ᱡᱚᱛᱚ, ᱛᱟᱨᱯᱚᱨ ᱵᱷᱮᱡᱤᱴᱮᱵᱚᱞᱥ ᱤᱧ ᱪᱟᱞᱟᱣᱱᱟ, ᱥᱟᱠ ᱥᱚᱵᱽᱡᱤ ᱨᱮ ᱡᱮᱢᱚᱱ ᱱᱚᱜᱼᱚᱭ ᱠᱚᱸᱰᱷᱟ᱾ ᱠᱚᱸᱰᱷᱟ ᱢᱮᱱᱟᱜᱼᱟ, ᱛᱟᱨᱯᱚᱨᱮ ᱱᱚᱜᱼᱚᱭ ᱵᱮᱸᱜᱟᱲ ᱢᱮᱱᱟᱜᱼᱟ᱾ ᱵᱮᱸᱜᱟᱲ᱾ ᱛᱚ ᱚᱱᱠᱟ ᱡᱚᱛᱚ ᱞᱮᱠᱟ ᱩᱪᱪᱟᱨᱚᱱ ᱦᱩᱭᱩᱜᱼᱟ᱾ ᱛᱟᱨᱯᱚᱨ ᱡᱮᱢᱚᱱ ᱠᱟᱞᱟᱨ ᱨᱮᱭᱟᱜ ᱨᱚᱝ ᱢᱮᱱᱟᱜᱼᱟ, ᱡᱮᱢᱚᱱ ᱞᱤᱞ᱾ ᱞᱤᱞ ᱠᱟᱱᱟ, ᱛᱟᱨᱯᱚᱨᱮ ᱯᱩᱸᱰ᱾ ᱯᱩᱸᱰ ᱠᱟᱱᱟ, ᱦᱮᱸᱫᱮ᱾ ᱦᱮᱸᱫᱮ᱾ ᱡᱚᱛᱚ ᱞᱮᱠᱟ ᱚᱱᱠᱟ ᱦᱩᱭ ᱫᱟᱲᱮᱭᱟᱜᱼᱟ, ᱡᱮᱢᱚᱱ ᱩᱱᱠᱩ ᱡᱮᱢᱚᱱ ᱤᱱᱥᱮᱠᱴ, ᱢᱟᱱᱮ ᱛᱤᱡᱩ ᱟᱨᱠᱤ᱾ ᱵᱟᱡ ᱰᱩᱭᱞᱩᱝ᱾ ᱵᱟᱡ ᱰᱩᱭᱞᱩᱝ, ᱡᱟᱜᱮ᱾ ᱨᱚ᱾ ᱦᱳᱭ, ᱛᱚ ᱦᱮᱸ ᱫᱚ ᱚᱱᱟ ᱡᱟᱦᱟᱸᱭ ᱵᱟᱠᱚ ᱩᱪᱪᱟᱨᱚᱱ ᱫᱟᱲᱮᱭᱟᱜᱼᱟ, ᱩᱱᱠᱩ ᱧᱮᱞ ᱠᱟᱛᱮ ᱠᱚ ᱛᱮᱭᱟᱨ ᱟᱠᱟᱫᱟ᱾ ᱛᱚ ᱱᱚᱜᱼᱚᱭ ᱢᱤᱫᱴᱤᱡ ᱮᱯᱞᱤᱠᱮᱥᱚᱱ ᱧᱮᱞ ᱯᱮ, ᱱᱚᱜᱼᱚᱭ ᱟᱹᱰᱤ ᱠᱤᱪᱷᱩ ᱢᱮᱱᱟᱜᱼᱟ, ᱦᱟᱨ ᱤᱭᱩ, ᱢᱟᱱᱮ ᱥᱟᱱᱛᱟᱲᱤ ᱛᱮ ᱟᱨ ᱡᱟᱜᱮ ᱚᱞ ᱢᱮᱱᱟᱜᱼᱟ᱾ ᱛᱚ ᱟᱯᱮ ᱱᱚᱣᱟ ᱪᱟᱞᱟᱣ ᱠᱟᱛᱮ ᱟᱯᱮ ᱡᱟᱦᱟᱸᱭ ᱮᱠᱟᱞ ᱜᱮ ᱩᱪᱪᱟᱨᱚᱱ ᱵᱟᱠᱚ ᱫᱟᱲᱮᱭᱟᱜᱼᱟ ᱥᱟᱱᱛᱟᱲᱤ ᱚᱠᱠᱷᱚᱨ, ᱩᱱᱠᱩ ᱞᱟᱹᱜᱤᱫ ᱧᱮᱞ ᱠᱟᱛᱮ ᱱᱚᱣᱟ ᱮᱯᱞᱤᱠᱮᱥᱚᱱᱥ ᱠᱚ ᱛᱮᱭᱟᱨ ᱟᱠᱟᱫᱟ᱾ ᱟᱨ ᱥᱟᱱᱛᱟᱲᱤ ᱮᱯᱞᱤᱠᱮᱥᱚᱱᱥ ᱠᱟᱱᱟ᱾ ᱢᱟ ᱛᱟᱦᱚᱞᱮ ᱡᱚᱦᱟᱨ ᱜᱮ, ᱟᱨᱚ ᱦᱤᱡᱩᱜᱼᱟ ᱱᱮᱠᱥᱴ ᱵᱷᱤᱰᱤᱭᱳ ᱛᱮ᱾ ᱧᱮᱞ ᱞᱮᱜᱮ᱾